ᱟᱨ ᱪᱮᱫ ᱞᱮᱠᱟ ᱢᱮᱱᱟᱜ ᱯᱮᱭᱟ? ᱤᱧ ᱟᱥᱟᱭ ᱡᱚᱛᱚ ᱜᱮ ᱵᱮᱥ ᱵᱟᱲᱟ ᱜᱮ, ᱵᱮᱥ ᱨᱮᱜᱮ ᱛᱟᱦᱮᱱ ᱛᱟᱵᱚᱱ ᱯᱮ᱾ ᱡᱟᱣ ᱛᱮᱦᱮᱧ ᱟᱹᱰᱤ ᱪᱚᱨᱚᱠ ᱢᱤᱫᱴᱟᱝ ᱵᱷᱤᱰᱤᱭᱳ ᱞᱤᱧ ᱟᱹᱜᱩ ᱟᱠᱟᱫᱼᱟ, ᱟᱫᱚ ᱟᱯᱮ ᱧᱮᱞ ᱛᱟᱵᱚᱱ ᱯᱮ᱾ ᱟᱫᱚ ᱡᱟᱦᱟᱸ ᱚᱱᱟ ᱢᱩᱸᱡ ᱟᱲᱟᱜ, ᱢᱩᱸᱡ ᱟᱲᱟᱜ ᱜᱮ ᱱᱚᱣᱟ ᱡᱟᱠᱟᱥ ᱵᱞᱚᱜ ᱨᱮᱵᱚ ᱟᱹᱜᱩ ᱟᱠᱟᱫ ᱛᱮᱦᱮᱧ ᱫᱚ ᱢᱩᱸᱡ ᱟᱲᱟᱜ ᱟᱨ ᱵᱤᱞᱟᱹᱛᱤ ᱵᱚ ᱩᱛᱩᱭᱮᱫᱼᱟ ᱱᱟᱦᱟᱜ᱾ ᱠᱚᱱᱴᱤᱱᱤᱭᱩ ᱧᱮᱞ ᱛᱟᱵᱚᱱ ᱯᱮ ᱱᱚᱝᱠᱟ ᱜᱮ, ᱟᱨ ᱮᱱᱡᱚᱭ ᱛᱟᱵᱚᱱ ᱯᱮ᱾ ᱢᱩᱸᱡ ᱟᱲᱟᱜ ᱪᱮᱫ ᱞᱮᱠᱟ ᱥᱤᱵᱤᱞ ᱠᱟᱱᱟ, ᱪᱮᱫ ᱞᱮᱠᱟ ᱫᱚ ᱵᱟᱝᱟ, ᱟᱯᱮ ᱧᱮᱞ ᱛᱟᱵᱚᱱ ᱯᱮ ᱱᱚᱝᱠᱟ ᱜᱮ ᱢᱩᱪᱟᱹᱫ ᱫᱷᱟᱹᱵᱤᱡ ᱱᱚᱣᱟ ᱵᱷᱤᱰᱤᱭᱳ᱾ ᱟᱨ ᱡᱩᱫᱤ ᱚᱠᱚᱭ ᱱᱟᱣᱟ ᱯᱮᱲᱟ ᱢᱮᱱᱟᱜ ᱯᱮᱭᱟ, ᱟᱯᱮ ᱱᱤᱦᱟᱹᱛᱤ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱟᱨ ᱱᱚᱝᱠᱟ ᱜᱮ ᱵᱮᱥ ᱵᱮᱥ ᱵᱷᱤᱰᱤᱭᱳ ᱯᱮ ᱧᱟᱢ ᱫᱟᱲᱮᱭᱟᱜᱼᱟ᱾ ᱤᱱᱟᱹᱠᱷᱟᱱ ᱫᱚ ᱢᱟ ᱡᱟᱹᱥᱛᱤ ᱵᱟᱝ ᱵᱤᱞᱚᱢ ᱠᱟᱛᱮ ᱱᱚᱣᱟ ᱡᱟᱠᱟᱥ ᱵᱞᱚᱜ ᱱᱚᱰᱮ ᱜᱮᱵᱚ ᱮᱛᱚᱦᱚᱵᱮᱜᱼᱟ᱾ ᱢᱟ ᱛᱚᱵᱮ ᱡᱚᱦᱟᱨ ᱜᱮ᱾ ᱟᱫᱚ ᱵᱚᱭᱦᱟ, ᱟᱫᱚ ᱯᱮ ᱧᱮᱞ ᱫᱟᱲᱮᱭᱟᱜ ᱠᱟᱱ ᱜᱮᱭᱟ ᱡᱟᱣ, ᱟᱫᱚ ᱚᱱᱟ ᱚᱠᱚᱭ ᱩᱛᱩ ᱫᱟᱠᱟᱭᱮᱫ ᱛᱟᱵᱚᱱᱟ ᱩᱱᱤ ᱜᱮᱵᱚ ᱠᱩᱞᱤ ᱧᱚᱜᱮᱭᱟ᱾ ᱟᱫᱚ ᱛᱮᱦᱮᱧ ᱢᱩᱸᱡ ᱟᱲᱟᱜ ᱥᱮ ᱪᱮᱫ ᱠᱚ ᱪᱚᱸᱫᱟᱭ ᱞᱟᱹᱜᱤᱫᱼᱟ ᱱᱟᱦᱟᱜ? ᱦᱳᱭ, ᱢᱩᱸᱡ ᱟᱲᱟᱜ ᱟᱨ ᱵᱤᱞᱟᱹᱛᱤᱧ ᱩᱛᱩᱭ ᱞᱟᱜᱟᱜᱼᱟ᱾ ᱟᱪᱪᱷᱟ, ᱟᱪᱪᱷᱟ᱾ ᱟᱫᱚ ᱡᱟᱦᱳ ᱧᱮᱞᱮᱫᱼᱟ ᱯᱮ ᱵᱚᱭᱦᱟ ᱠᱚ, ᱱᱚᱜᱼᱚ ᱱᱚᱰᱮ ᱱᱚᱜᱼᱚᱭ ᱛᱚᱨᱟ ᱢᱩᱸᱡ ᱟᱲᱟᱜ ᱟᱨ ᱵᱤᱞᱟᱹᱛᱤ ᱱᱚᱜᱼᱚ ᱱᱚᱰᱮ ᱱᱚᱜᱼᱚᱭ ᱛᱚᱨᱟ ᱯᱮᱭᱟ ᱵᱤᱞᱟᱹᱛᱤ ᱟᱨ ᱢᱩᱸᱡ ᱟᱲᱟᱜ ᱱᱚᱜᱼᱚᱭ ᱵᱟᱵᱚ ᱥᱟᱞᱟ ᱟᱠᱟᱫ, ᱱᱤᱛᱚᱜ ᱵᱚ ᱥᱟᱞᱟ ᱡᱚᱜᱟ ᱱᱟᱦᱟᱜ᱾ ᱟᱫᱚ ᱠᱚᱱᱴᱤᱱᱤᱭᱩ ᱧᱮᱞ ᱛᱟᱵᱚᱱ ᱯᱮ ᱪᱮᱫ ᱞᱮᱠᱟ ᱵᱚ ᱥᱟᱞᱟᱭᱮᱫᱼᱟ᱾ ᱟᱫᱚ ᱟᱨ ᱛᱤᱱᱟᱹᱜ ᱟᱭᱴᱮᱢᱮᱢ ᱵᱮᱱᱟᱣ ᱞᱟᱹᱜᱤᱫ, ᱢᱟᱥᱮ ᱞᱟᱹᱭ ᱛᱟᱞᱟᱝ ᱢᱮ᱾ ᱛᱤᱱᱟᱹᱜ ᱟᱭᱴᱮᱢ? ᱢᱤᱫᱴᱟᱝ ᱟᱭᱴᱮᱢ ᱦᱩᱭᱩᱜᱼᱟ ᱱᱚᱣᱟ ᱫᱚ᱾ ᱟᱪᱪᱷᱟ, ᱟᱪᱪᱷᱟ᱾ ᱛᱤᱱᱟᱹᱜ ᱪᱚᱨᱚᱠ ᱮᱢ ᱥᱤᱵᱤᱞ ᱦᱚᱪᱚᱭᱟ ᱢᱟ, ᱟᱫᱚ ᱚᱱᱟ ᱟᱢᱟᱜ ᱜᱮ᱾ ᱥᱤᱵᱤᱞ ᱫᱚ ᱠᱟᱹᱴᱤᱡ ᱢᱚᱥᱞᱟ ᱠᱟᱹᱴᱤᱡ ᱞᱟᱜᱟᱣ ᱦᱩᱭᱩᱜᱼᱟ ᱩᱛᱩ ᱨᱮ᱾ ᱟᱪᱪᱷᱟ, ᱟᱪᱪᱷᱟ᱾ ᱟᱨ ᱱᱚᱣᱟ ᱪᱮᱫ ᱞᱮᱠᱟ ᱥᱤᱢᱯᱩᱞ ᱟᱵᱚ ᱵᱚ ᱫᱤᱱ ᱪᱮᱫ ᱞᱮᱠᱟ ᱵᱚ ᱩᱛᱩᱭᱮᱫᱼᱟ, ᱚᱱᱠᱟ ᱜᱮ ᱩᱛᱩᱭ ᱦᱩᱭᱩᱜᱼᱟ ᱱᱟ ᱵᱟᱝ? ᱟᱪᱪᱷᱟ, ᱦᱚᱸ, ᱴᱷᱤᱠ ᱜᱮᱭᱟ ᱛᱚᱵᱮ᱾ ᱴᱷᱤᱠ ᱜᱮᱭᱟ ᱵᱚᱭᱦᱟ, ᱛᱚᱵᱮ ᱢᱟ, ᱟᱫᱚ ᱡᱟᱹᱥᱛᱤ ᱫᱚ ᱵᱟᱵᱚ ᱵᱤᱞᱚᱢᱟ᱾ ᱟᱫᱚ ᱱᱚᱜᱼᱚᱭ ᱧᱮᱞᱮᱫᱼᱟ ᱯᱮ, ᱡᱟᱦᱟᱸ ᱱᱤᱛᱚᱜ ᱜᱮ ᱥᱟᱞᱟ ᱵᱟᱲᱟ ᱡᱚᱜ ᱠᱟᱛᱮ, ᱟᱫᱚ ᱱᱚᱣᱟ ᱜᱮ ᱩᱛᱩ ᱵᱟᱠᱷᱨᱟ ᱵᱚ ᱨᱤᱠᱟᱹᱭᱟ᱾ ᱟᱫᱚ ᱢᱟᱲᱟᱝ ᱥᱮᱱ ᱵᱚ ᱞᱟᱦᱟ ᱤᱫᱤᱜᱼᱟ, ᱱᱚᱝᱠᱟ ᱜᱮ ᱠᱚᱱᱴᱤᱱᱤᱭᱩ ᱧᱮᱞ ᱛᱟᱵᱚᱱ ᱯᱮ᱾ ᱟᱛᱨᱟ ᱨᱮ ᱟᱞᱚᱯᱮ ᱡᱟᱛᱨᱟᱭᱟ᱾ ᱵᱚᱭᱦᱟ, ᱱᱚᱜᱼᱚᱭ ᱟᱫᱚ ᱥᱟᱞᱟ ᱵᱚ ᱪᱷᱩᱴᱟᱹᱣ ᱟᱠᱟᱱᱟ, ᱯᱮ ᱧᱮᱞ ᱧᱟᱢᱮᱫ ᱛᱟᱵᱚᱱᱟ, ᱱᱚᱰᱮ ᱪᱷᱩᱴᱟᱹᱣ ᱦᱩᱭ ᱟᱠᱟᱱᱟ᱾ ᱠᱚᱭᱚᱜ ᱛᱟᱵᱚᱱ ᱯᱮ ᱱᱚᱜᱼᱚ ᱱᱚᱝᱠᱟ᱾ ᱪᱷᱩᱴᱟᱹᱣ ᱵᱟᱲᱟ ᱦᱩᱭᱩᱜᱼᱟ ᱱᱤᱛᱚᱜ, ᱪᱮᱫ ᱮᱢ ᱪᱤᱠᱟᱹᱭᱟ ᱟᱫᱚ? ᱵᱟᱢ ᱪᱷᱩᱴᱟᱹᱣ ᱞᱮᱱᱠᱷᱟᱱ ᱵᱟᱵᱚᱱ ᱡᱚᱢ ᱫᱟᱲᱮᱭᱟᱜᱼᱟ ᱵᱟᱝᱠᱷᱟᱱ᱾ ᱵᱚᱭᱦᱟ ᱠᱚ, ᱱᱚᱣᱟ ᱫᱚ ᱟᱹᱰᱤ ᱵᱷᱤᱴᱟᱢᱤᱱ ᱟᱲᱟᱜ ᱠᱟᱱᱟ, ᱢᱩᱸᱡ ᱟᱲᱟᱜ ᱫᱚ᱾ ᱡᱟᱦᱳ ᱪᱮᱫ ᱞᱮᱠᱟ ᱠᱟᱹᱣᱨᱟᱹ ᱟᱲᱟᱜ ᱟᱨ ᱥᱩᱠᱟᱹ ᱪᱮᱫ ᱞᱮᱠᱟᱢ ᱩᱛᱩ ᱞᱮᱠᱚ ᱠᱷᱟᱱ ᱪᱮᱫ ᱞᱮᱠᱟ ᱛᱟᱹᱨᱤᱯ ᱛᱮᱢ ᱵᱩᱡᱷᱟᱹᱜᱼᱟ, ᱪᱚᱨᱚᱠ ᱧᱚᱜ, ᱱᱚᱣᱟ ᱦᱚᱸ ᱚᱱᱠᱟ ᱜᱮ᱾ ᱱᱚᱣᱟ ᱟᱲᱟᱜ ᱫᱚ ᱢᱟᱱᱮ ᱵᱤᱞᱟᱹᱛᱤ ᱟᱨ ᱱᱚᱣᱟ ᱢᱩᱸᱡ ᱟᱲᱟᱜ ᱫᱚ ᱥᱮ ᱯᱤᱛᱟᱹ ᱜᱷᱤᱱᱤ ᱠᱚ ᱫᱚ ᱟᱹᱰᱤ ᱪᱚᱨᱚᱠ ᱢᱤᱫᱴᱟᱝ ᱟᱡᱟᱜ ᱴᱮᱥᱴ ᱢᱤᱫᱴᱟᱝ ᱨᱟᱠᱟᱵᱼᱟ᱾ ᱡᱟᱦᱟᱸ ᱫᱚ ᱠᱚᱱᱴᱤᱱᱤᱭᱩ ᱱᱚᱝᱠᱟ ᱜᱮ ᱧᱮᱞ ᱨᱮ ᱛᱟᱦᱮᱱ ᱛᱟᱵᱚᱱ ᱯᱮ ᱱᱟᱦᱟᱜ᱾ ᱱᱚᱣᱟ ᱢᱟ ᱠᱟᱹᱡ ᱴᱟᱭᱤᱢ ᱞᱟᱜᱟᱣ ᱜᱚᱫᱚᱜ ᱜᱮᱭᱟ, ᱠᱟᱹᱡ ᱪᱩᱞᱩᱝ ᱱᱟᱦᱟᱜ ᱥᱟᱞᱟ ᱵᱟᱲᱟ ᱦᱚᱸ᱾ ᱮᱱᱛᱮ ᱨᱮᱦᱚᱸ ᱯᱟᱠᱷᱟᱯᱟᱠᱷᱤ ᱞᱤᱧ ᱵᱩᱡᱷᱟᱹᱣᱮᱫ ᱜᱮᱭᱟ ᱱᱟᱦᱟᱜ, ᱟᱹᱰᱤ ᱜᱟᱱ ᱞᱤᱧ ᱱᱚᱜᱼᱚᱭ ᱞᱤᱧ ᱢᱮᱱᱟᱜ ᱜᱮᱭᱟ ᱱᱟᱦᱟᱜ, ᱢᱤᱱᱤᱢᱟᱢ ᱛᱟᱞᱟ ᱜᱷᱚᱱᱴᱟ ᱜᱟᱱ ᱞᱟᱜᱟᱣ ᱫᱚ ᱞᱟᱜᱟᱜᱼᱟ ᱱᱟᱦᱟᱜ᱾ ᱡᱟᱦᱟᱸ ᱱᱚᱣᱟ ᱢᱩᱡ ᱟᱲᱟᱜ ᱱᱤᱛᱚᱜ ᱱᱚᱜᱼᱚᱭ ᱡᱚᱛᱚ ᱥᱟᱞᱟ ᱵᱟᱲᱟ ᱠᱟᱛᱮᱫ, ᱟᱹᱨᱩᱵ ᱯᱷᱟᱨᱪᱟ ᱠᱟᱛᱮᱫ ᱵᱚ ᱫᱚᱦᱚ ᱟᱠᱟᱫ ᱢᱤᱫᱴᱮᱱ ᱱᱚᱜᱼᱚᱭ ᱯᱞᱮᱴ ᱪᱮᱛᱟᱱ ᱨᱮᱜᱮ᱾ ᱟᱨ ᱱᱚᱛᱮ ᱨᱮ ᱱᱚᱜᱼᱚᱭ ᱢᱚᱥᱞᱟ ᱠᱚ, ᱯᱮᱸᱭᱟᱡᱽ ᱠᱚ, ᱨᱟᱹᱥᱩᱱ ᱠᱚ ᱢᱮᱱᱟᱜᱼᱟ᱾ ᱟᱨ ᱞᱟᱛᱟᱨ ᱨᱮᱯᱮ ᱧᱮᱞ ᱧᱟᱢᱮᱫ ᱜᱮᱭᱟ ᱱᱚᱜᱼᱚ ᱱᱚᱰᱮ, ᱱᱚᱜᱼᱚᱭ ᱟᱹᱰᱤ ᱪᱤᱨᱚᱠ ᱢᱟᱱᱮ ᱪᱟᱹᱠᱛᱤ ᱠᱟᱱᱟ ᱵᱤᱞᱟᱹᱛᱤ, ᱡᱟᱦᱟᱸ ᱯᱮᱭᱟ ᱜᱟᱱ ᱜᱮ ᱚᱱᱟ᱾ ᱟᱫᱚ ᱡᱟᱦᱟᱸ ᱱᱤᱛᱚᱜ ᱟᱫᱚ ᱩᱛᱩ ᱵᱟᱠᱷᱨᱟ ᱵᱚ ᱯᱨᱚᱥᱮᱥ ᱵᱚ ᱪᱟᱹᱞᱩᱭᱟ ᱱᱤᱛᱚᱜ, ᱟᱯᱮ ᱠᱚᱱᱴᱤᱱᱤᱭᱩ ᱱᱚᱝᱠᱟ ᱜᱮ ᱧᱮᱞ ᱨᱮ ᱛᱟᱦᱮᱱ ᱛᱟᱵᱚᱱ ᱯᱮ᱾ ᱱᱚᱜᱼᱚᱭ ᱜᱮᱥ ᱠᱚ ᱡᱩᱞᱮᱜᱼᱟ, ᱱᱚᱜᱼᱚᱭ ᱜᱮᱥ ᱠᱚ ᱡᱩᱞ ᱠᱮᱜᱼᱟ, ᱠᱚᱲᱦᱟ ᱯᱩᱨᱤ ᱠᱚ ᱫᱷᱤᱯᱟᱹᱣ ᱠᱮᱜᱼᱟ, ᱱᱚᱜᱼᱚᱭ ᱧᱮᱞ ᱠᱮᱜᱼᱟ ᱯᱮ᱾ ᱟᱨ ᱪᱮᱫ ᱦᱟᱸᱜ ᱯᱨᱚᱥᱮᱥ ᱢᱮᱱᱟᱜᱼᱟ, ᱯᱮ ᱢᱟᱲᱟᱝ ᱥᱮᱱ ᱞᱟᱦᱟ ᱧᱮᱞ ᱤᱫᱤ ᱛᱟᱵᱚᱱ ᱯᱮ ᱱᱚᱝᱠᱟ ᱜᱮ ᱠᱚᱱᱴᱤᱱᱤᱭᱩ᱾ ᱵᱚᱭᱦᱟ ᱯᱮ ᱧᱮᱞᱟ ᱡᱟᱦᱳ ᱠᱚᱲᱦᱟ ᱱᱤᱛᱚᱜ ᱱᱚᱜᱼᱚᱭ ᱫᱷᱤᱯᱟᱹᱣ ᱠᱟᱱᱟ, ᱞᱚᱞᱚ ᱜᱚᱫ ᱮᱱᱟ ᱱᱚᱜᱼᱚᱭ ᱛᱚᱨᱟ᱾ ᱟᱨ ᱥᱩᱱᱩᱢ ᱵᱚ ᱫᱩᱞᱟ ᱠᱟᱹᱡ ᱪᱩᱞᱩᱝ ᱜᱟᱱ ᱱᱚᱜᱼᱚᱭ᱾ ᱵᱚᱭᱦᱟ ᱯᱮ ᱧᱮᱞ ᱠᱮᱜᱼᱟ, ᱱᱚᱜᱼᱚᱭ ᱟᱫᱚ ᱡᱤᱨᱟᱹ ᱠᱚ ᱠᱷᱟᱸᱡᱚ ᱠᱮᱫ ᱛᱟᱵᱚᱱᱟ ᱱᱚᱜᱼᱚᱭ᱾ ᱟᱹᱰᱤ ᱠᱚᱲᱟ ᱚᱴᱮᱡᱚᱜ ᱠᱟᱱᱟ, ᱠᱷᱟᱹᱞᱤ ᱠᱚᱭᱚᱜ ᱵᱟᱵᱚ ᱠᱚᱭᱚᱜ ᱫᱟᱲᱮᱭᱟᱜ ᱠᱟᱱᱟ, ᱠᱷᱟᱹᱞᱤ ᱢᱩᱥᱠᱤᱞ ᱜᱮ᱾ ᱱᱤᱭᱟᱹ ᱯᱚᱨᱮ ᱫᱚ ᱱᱟᱦᱟᱜ ᱪᱮᱫ ᱠᱚᱵᱚ ᱠᱷᱟᱸᱡᱚᱭᱟ ᱯᱮ ᱧᱮᱞ ᱛᱟᱵᱚᱱ ᱯᱮ᱾ ᱯᱮᱸᱭᱟᱡᱽ ᱯᱩᱨᱤ ᱵᱚ ᱠᱷᱟᱸᱡᱚ ᱠᱮᱜᱼᱟ, ᱱᱚᱜᱼᱚᱭ ᱧᱮᱞ ᱠᱮᱜᱼᱟ ᱯᱮ᱾ ᱤᱱᱟᱹ ᱯᱚᱨᱮ ᱟᱨ ᱪᱮᱫ ᱠᱚ ᱱᱟᱦᱟᱜ ᱠᱷᱟᱸᱡᱚᱭᱚᱜ ᱠᱟᱱᱟ, ᱟᱯᱮ ᱠᱚᱱᱴᱤᱱᱤᱭᱩ ᱢᱟᱲᱟᱝ ᱥᱮᱱ ᱜᱮ ᱧᱮᱞ ᱤᱫᱤ ᱛᱟᱵᱚᱱ ᱯᱮ ᱵᱟᱹᱭ ᱵᱟᱹᱭ ᱛᱮ᱾ ᱟᱫᱚ ᱱᱟᱥᱮᱱᱟᱜ ᱵᱚ ᱮᱨᱚᱠᱚᱢ ᱢᱤᱱᱤᱢᱟᱢ 20 ᱥᱮᱠᱮᱱᱰ ᱜᱟᱱ ᱵᱚ ᱫᱚᱦᱚᱭᱟ᱾ ᱱᱤᱛᱚᱜ ᱫᱚ 20-30 ᱥᱮᱠᱮᱱᱰ ᱜᱟᱱ ᱱᱟᱥᱮᱱᱟᱜ ᱵᱚ ᱵᱷᱟᱡᱟ ᱧᱚᱜᱟ ᱱᱚᱣᱟ ᱤᱭᱟᱹ ᱠᱚ, ᱯᱮᱸᱭᱟᱡᱽ ᱠᱚ ᱵᱮᱥ ᱞᱮᱠᱟ᱾ ᱤᱱᱟᱹ ᱯᱚᱨᱮ ᱟᱨ ᱵᱟᱫ ᱵᱟᱹᱠᱤ ᱱᱟᱜ ᱢᱚᱥᱞᱟ ᱵᱚ ᱠᱷᱟᱸᱡᱚᱭᱟ ᱱᱟᱦᱟᱜ᱾ ᱵᱚᱭᱦᱟ, ᱱᱚᱜᱼᱚᱭ ᱢᱟᱹᱨᱤᱪ ᱠᱚ ᱠᱷᱟᱸᱡᱚ ᱠᱮᱜᱼᱟ, ᱤᱱᱟᱹ ᱯᱚᱨᱮ ᱨᱟᱹᱥᱩᱱ ᱠᱚ ᱠᱷᱟᱸᱡᱚ ᱠᱮᱜᱼᱟ ᱱᱚᱜᱼᱚᱭ᱾ ᱟᱫᱚ ᱱᱟᱥᱮᱱᱟᱜ ᱵᱚ ᱜᱷᱟᱱᱴᱟ ᱧᱚᱜᱟ ᱠᱟᱹᱡ ᱪᱩᱞᱩᱝ᱾ ᱟᱫᱚ ᱪᱮᱫ ᱞᱮᱠᱟ ᱵᱚᱭᱦᱟ ᱠᱚ, ᱪᱮᱫ ᱞᱮᱠᱟ ᱯᱮ ᱠᱩᱥᱤᱭᱟᱜ ᱠᱟᱱᱟ ᱥᱮ ᱵᱟᱯᱮ ᱠᱩᱥᱤᱭᱟᱜ ᱠᱟᱱᱟ, ᱟᱯᱮ ᱱᱤᱦᱟᱹᱛᱤ ᱠᱚᱢᱮᱱᱴ ᱛᱟᱵᱚᱱ ᱯᱮ᱾ ᱡᱩᱫᱤ ᱯᱮ ᱫᱟᱲᱮᱭᱟᱜ ᱠᱷᱟᱱ ᱫᱚ ᱥᱮᱭᱟᱨ, ᱞᱟᱭᱤᱠ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱱᱤᱦᱟᱹᱛᱤ ᱜᱮ ᱯᱷᱩᱞ ᱥᱟᱯᱳᱨᱴ ᱮᱱᱛᱮ ᱮᱢᱚᱜ ᱛᱟᱵᱚᱱ ᱯᱮ᱾ ᱱᱚᱝᱠᱟ ᱜᱮ ᱟᱨᱚ ᱵᱮᱥ ᱵᱮᱥ ᱵᱷᱤᱰᱤᱭᱳ ᱵᱚ ᱟᱹᱜᱩᱭᱟ ᱱᱚᱣᱟ ᱫᱟᱠᱟ ᱩᱛᱩ ᱪᱮᱱᱮᱞ ᱨᱮ᱾ ᱜᱮᱭᱟ ᱱᱚᱣᱟ ᱡᱷᱟᱠᱟᱥ ᱵᱞᱚᱜ ᱨᱮ, ᱟᱯᱮ ᱠᱚᱱᱴᱤᱱᱤᱭᱩ ᱱᱚᱝᱠᱟ ᱜᱮ ᱥᱟᱯᱳᱨᱴ ᱮᱢᱟᱞᱤᱧ ᱵᱤᱱ᱾ ᱟᱨ ᱱᱚᱝᱠᱟ ᱜᱮ ᱥᱟᱯᱳᱨᱴ ᱞᱮ ᱧᱟᱢ ᱞᱮᱠᱷᱟᱱ ᱫᱚ ᱟᱞᱮ ᱵᱮᱥ ᱧᱚᱜ ᱞᱮ ᱵᱷᱤᱰᱤᱭᱳ ᱞᱮ ᱟᱹᱜᱩ ᱟᱯᱮᱭᱟ ᱱᱚᱝᱠᱟ ᱜᱮ ᱡᱷᱟᱠᱟᱥ ᱵᱞᱚᱜ ᱨᱮ᱾ ᱟᱯᱮᱭᱟᱜ ᱥᱟᱯᱳᱨᱴ ᱫᱤᱭᱮ ᱛᱮᱜᱮ ᱱᱚᱣᱟ ᱫᱚ ᱡᱟᱦᱳ ᱢᱟᱲᱟᱝ ᱥᱮᱫ ᱵᱚ ᱞᱟᱦᱟ ᱫᱟᱲᱮᱭᱟᱜᱼᱟ ᱱᱚᱝᱠᱟ ᱜᱮ᱾ ᱛᱚ ᱱᱚᱣᱟ ᱢᱚᱥᱞᱟ ᱠᱚ ᱨᱮᱰᱤ ᱠᱟᱫᱚ ᱜᱟᱱ ᱤᱫᱤ ᱜᱚᱫ ᱮᱱᱟ᱾ ᱡᱟᱦᱳ ᱱᱟᱥᱮᱱᱟᱜ ᱢᱤᱫ ᱴᱩᱢᱠᱩᱡ ᱜᱟᱱ ᱟᱫᱚ ᱡᱟᱦᱳ ᱫᱟᱜ ᱵᱚ ᱫᱩᱞ ᱡᱚᱜᱟᱣ ᱟᱠᱟᱱ ᱱᱚᱜᱼᱚᱭ᱾ ᱟᱨ ᱤᱱᱟᱹ ᱯᱚᱨᱮ ᱪᱮᱫ ᱠᱚ ᱱᱟᱦᱟᱜ ᱵᱚ ᱠᱷᱟᱸᱡᱚᱭᱮᱫᱼᱟ ᱱᱟᱦᱟᱜ, ᱥᱮ ᱪᱮᱫ ᱠᱚᱵᱚ ᱢᱮᱥᱟᱣᱟᱜ ᱠᱟᱱᱟ ᱢᱚᱥᱞᱟ ᱠᱚ, ᱧᱮᱞ ᱨᱮ ᱛᱟᱦᱮᱱ ᱛᱟᱵᱚᱱ ᱯᱮ᱾ ᱵᱚᱭᱦᱟ ᱯᱮ ᱧᱮᱞᱟ ᱡᱟᱦᱳ ᱱᱚᱜᱼᱚᱭ ᱥᱟᱥᱟᱝ ᱵᱚ ᱱᱤᱛᱚᱜ ᱵᱚ ᱢᱮᱥᱟ ᱡᱚᱜᱟᱜ ᱠᱟᱱᱟ ᱢᱚᱥᱞᱟ ᱨᱮᱜᱮ᱾ ᱟᱯᱮ ᱛᱤᱱᱟᱹᱜ ᱧᱮᱞ ᱵᱟᱲᱟ ᱠᱟᱛᱮᱫ ᱟᱯᱮ ᱢᱩᱡ ᱟᱲᱟᱜ ᱥᱮ ᱱᱚᱣᱟ ᱵᱤᱞᱟᱹᱛᱤ ᱠᱚ ᱛᱤᱱᱟᱹᱜ ᱯᱮ ᱜᱮᱫ ᱟᱠᱟᱫ, ᱚᱱᱟ ᱦᱤᱥᱟᱹᱵ ᱛᱮ ᱟᱯᱮ ᱢᱮᱥᱟᱣᱟᱜ ᱯᱮ᱾ ᱡᱟᱹᱥᱛᱤ ᱢᱮᱥᱟ ᱠᱟᱛᱮᱫ ᱦᱚᱸ ᱵᱟᱭ ᱴᱷᱤᱠᱟ᱾ ᱟᱨ ᱱᱤᱭᱟᱹ ᱯᱚᱨᱮ ᱟᱯᱮ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱦᱩᱭᱩᱜ ᱠᱟᱱᱟ ᱫᱷᱩᱱᱤᱭᱟᱹ ᱯᱟᱣᱰᱟᱨ᱾ ᱟᱫᱚ ᱫᱷᱩᱱᱤᱭᱟᱹ ᱯᱟᱣᱰᱟᱨ ᱠᱤᱪᱷᱩ ᱱᱟᱥᱮᱱᱟᱜ ᱵᱚ ᱢᱮᱥᱟ ᱡᱚᱜᱟᱜ ᱠᱟᱱᱟ᱾ ᱱᱚᱜᱼᱚᱭ ᱧᱮᱞ ᱠᱮᱜᱼᱟ ᱯᱮ, ᱟᱯᱮᱭᱟᱜ ᱦᱤᱥᱟᱹᱵ ᱫᱤᱭᱮ ᱛᱮ ᱢᱮᱥᱟᱭ ᱯᱮ, ᱡᱟᱹᱥᱛᱤ ᱟᱞᱚᱯᱮ ᱢᱮᱥᱟᱭᱟ᱾ ᱱᱚᱜᱼᱚᱭ ᱜᱚᱨᱚᱢ ᱢᱚᱥᱞᱟ ᱠᱟᱹᱡ ᱱᱟᱥᱮᱱᱟᱜ ᱵᱚ ᱜᱤᱰᱤ ᱡᱚᱜᱟ, ᱱᱚᱣᱟ ᱦᱚᱸᱜᱮ᱾ ᱱᱚᱜᱼᱚᱭ ᱡᱟᱦᱟᱸ ᱟᱫᱚ ᱱᱤᱛᱚᱜ ᱫᱚᱵᱚ ᱜᱷᱟᱱᱴᱟ ᱡᱚᱜ ᱛᱮ ᱛᱟᱯᱮ ᱡᱚᱛᱚ ᱵᱚ ᱢᱤᱞᱟᱹᱣ ᱡᱚᱜᱟ, ᱡᱚᱛᱚ ᱢᱚᱥᱞᱟ ᱢᱤᱫ ᱴᱷᱮᱱ᱾ ᱟᱫᱚ ᱡᱟᱹᱥᱛᱤ ᱫᱚ ᱵᱟᱝ, ᱮᱱᱛᱮ ᱨᱮᱦᱚᱸ 20 ᱥᱮᱠᱮᱱᱰ ᱜᱟᱱ ᱵᱚ ᱫᱚᱦᱚᱭᱟ᱾ ᱱᱟᱥᱮᱱᱟᱜ ᱵᱚ ᱵᱮᱥ ᱞᱮᱠᱟ ᱵᱚ ᱦᱮᱰᱮᱡ ᱵᱟᱲᱟ ᱧᱚᱜ ᱦᱚᱪᱚᱭ ᱛᱮ ᱛᱟᱨᱯᱚᱨᱮ ᱟᱫᱚ ᱟᱨ ᱱᱮᱠᱥᱴ ᱯᱨᱚᱥᱮᱥ ᱪᱮᱫ ᱠᱚ ᱢᱮᱱᱟᱜᱼᱟ ᱱᱟᱦᱟᱜ, ᱟᱯᱮ ᱠᱚᱱᱴᱤᱱᱤᱭᱩ ᱱᱚᱝᱠᱟ ᱜᱮ ᱧᱮᱞ ᱨᱮ ᱛᱟᱦᱮᱱ ᱛᱟᱵᱚᱱ ᱯᱮ ᱱᱚᱣᱟ ᱡᱷᱟᱠᱟᱥ ᱵᱞᱚᱜ᱾ ᱵᱚᱭᱦᱟ ᱧᱮᱞ ᱯᱮ ᱧᱮᱞᱮᱫᱼᱟ ᱱᱚᱜᱼᱚᱭ, ᱟᱫᱚ ᱡᱟᱦᱳ 20-30 ᱥᱮᱠᱮᱱᱰ ᱜᱟᱱ ᱦᱩᱭᱮᱱᱟ, ᱢᱚᱥᱞᱟ ᱫᱟᱜ ᱦᱚᱸ ᱟᱸᱡᱮᱫᱚᱜ ᱠᱟᱱᱟ᱾ ᱟᱫᱚ ᱱᱚᱣᱟ ᱱᱤᱛᱚᱜ ᱫᱚ ᱱᱟᱦᱟᱜ ᱵᱤᱞᱟᱹᱛᱤ ᱢᱮᱱᱟᱜᱼᱟ, ᱚᱱᱟᱜᱮ ᱱᱟᱦᱟᱜ ᱵᱚ ᱜᱮᱫ ᱞᱮᱫ ᱚᱱᱟᱜᱮ ᱱᱤᱛᱚᱜ ᱵᱚ ᱠᱷᱟᱸᱡᱚᱭᱟ᱾ ᱱᱤᱛᱚᱜ ᱫᱚ ᱧᱮᱞ ᱠᱮᱜᱼᱟ ᱯᱮ ᱱᱚᱜᱼᱚᱭ ᱡᱟᱦᱟᱸ ᱱᱤᱛᱚᱜ ᱵᱚ ᱠᱷᱟᱸᱡᱚ ᱠᱮᱜᱼᱟ᱾ ᱟᱫᱚ ᱮᱱᱛᱮ ᱨᱮᱦᱚᱸ ᱜᱷᱟᱱᱴᱟ ᱢᱟ ᱞᱟᱹᱠᱛᱤᱜ ᱠᱟᱱ ᱜᱮᱭᱟ ᱛᱟᱞᱟ ᱛᱟᱞᱟ ᱠᱚᱨᱮ, ᱵᱟᱝᱠᱷᱟᱱ ᱡᱟᱞᱟᱫ ᱮᱢᱟᱱᱚᱜᱼᱟ᱾ ᱪᱮᱫᱟᱜ ᱥᱮ ᱯᱷᱞᱮᱢ ᱦᱚᱸ ᱡᱟᱹᱥᱛᱤ ᱟᱹᱰᱤ ᱡᱳᱨ ᱡᱩᱞᱩᱜ ᱠᱟᱱ ᱜᱮᱭᱟ ᱯᱮ ᱧᱮᱞᱮᱫᱼᱟ ᱱᱚᱜᱼᱚᱭ᱾ ᱟᱫᱚ ᱮᱠᱪᱩᱭᱮᱞᱤ ᱞᱚᱜᱚᱱ ᱤᱥᱤᱱ ᱵᱟᱠᱷᱨᱟ ᱛᱮ, ᱪᱮᱫᱟᱜ ᱥᱮ 8:30 ᱜᱟᱱ ᱦᱩᱭᱩᱜ ᱠᱟᱱᱟ, ᱫᱟᱠᱟ ᱦᱚᱸ ᱨᱮᱸᱜᱮᱡ ᱠᱟᱱᱟ᱾ ᱞᱚᱜᱚᱱ ᱪᱮᱫ ᱞᱮᱠᱟᱛᱮ ᱤᱥᱤᱱᱚᱜ ᱛᱟᱵᱚᱱ ᱚᱱᱟ ᱜᱮᱵᱚ ᱪᱮᱥᱴᱟᱭᱮᱫᱼᱟ᱾ ᱟᱫᱚ ᱱᱤᱛᱚᱜ ᱫᱚ ᱵᱚᱭᱦᱟ ᱯᱮ ᱧᱮᱞᱮᱫᱼᱟ ᱡᱟᱦᱳ ᱵᱩᱞᱩᱝ ᱵᱚ ᱠᱷᱟᱸᱡᱚ ᱡᱚᱜᱟ ᱱᱤᱛᱚᱜ ᱫᱚ᱾ ᱱᱚᱜᱼᱚᱭ ᱧᱮᱞᱮᱫᱼᱟ ᱯᱮ ᱱᱚᱜᱼᱚᱭ ᱱᱤᱱᱟᱹᱜ ᱜᱟᱱ᱾ ᱟᱯᱮ ᱦᱤᱥᱟᱹᱵ ᱛᱮ ᱱᱚᱣᱟ ᱫᱚ ᱠᱷᱟᱸᱡᱚ ᱛᱟᱵᱚᱱ ᱯᱮ, ᱡᱟᱹᱥᱛᱤ ᱠᱷᱟᱸᱡᱚ ᱦᱚᱸ ᱵᱟᱝ ᱴᱷᱤᱠ ᱠᱟᱱᱟ, ᱵᱟᱠᱷᱟᱱ ᱠᱷᱟᱨᱟᱜᱼᱟ, ᱵᱟᱵᱚ ᱡᱚᱢ ᱫᱟᱲᱮᱭᱟᱜᱼᱟ, ᱴᱮᱥᱴ ᱠᱚᱦᱚᱸ ᱵᱷᱮᱜᱟᱨ ᱩᱛᱟᱹᱨᱚᱜᱼᱟ᱾ ᱟᱨ ᱞᱟᱥᱴ ᱨᱮᱱᱟᱜ ᱢᱩᱡ ᱟᱲᱟᱜ ᱢᱮᱱᱟᱜᱼᱟ, ᱚᱱᱟ ᱢᱩᱡ ᱟᱲᱟᱜ ᱫᱚ ᱞᱟᱥᱴ ᱨᱮᱵᱚ ᱠᱷᱟᱸᱡᱚᱭᱟ ᱱᱟᱦᱟᱜ᱾ ᱟᱫᱚ ᱱᱚᱣᱟ ᱠᱚ ᱱᱟᱥᱮᱱᱟᱜ ᱵᱤᱞᱟᱹᱛᱤ ᱠᱚ ᱤᱥᱤᱱ ᱵᱟᱲᱟ ᱧᱚᱜ ᱠᱟᱛᱮᱫ ᱱᱟᱦᱟᱜ ᱧᱮᱞ ᱦᱩᱭᱩᱜᱼᱟ ᱚᱱᱟ ᱫᱚ ᱛᱟᱭᱚᱢ ᱛᱮ ᱢᱩᱪᱟᱹᱫ ᱨᱮ᱾ ᱟᱯᱮ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱱᱚᱝᱠᱟ ᱜᱮ, ᱤᱱᱟᱹᱠᱷᱟᱱ ᱯᱮ ᱵᱟᱲᱟᱭ ᱫᱟᱲᱮᱭᱟᱜᱼᱟ ᱱᱟᱦᱟᱜ ᱪᱮᱫ ᱞᱮᱠᱟ ᱴᱮᱥᱴ ᱥᱮ ᱪᱮᱫ ᱞᱮᱠᱟ ᱟᱭᱴᱮᱢ ᱱᱚᱣᱟ ᱵᱚ ᱵᱮᱱᱟᱣᱮᱫᱼᱟ ᱛᱮᱦᱮᱧᱟᱜ ᱢᱩᱡ ᱟᱲᱟᱜ ᱟᱨ ᱵᱤᱞᱟᱹᱛᱤ᱾ ᱟᱪᱪᱷᱟ, ᱴᱷᱤᱠ ᱜᱮᱭᱟ, ᱢᱟᱲᱟᱝ ᱥᱮᱫ ᱟᱨᱦᱚᱸ ᱞᱟᱦᱟ ᱠᱷᱚᱱ ᱧᱮᱞ ᱤᱫᱤ ᱛᱟᱵᱚᱱ ᱯᱮ ᱱᱚᱝᱠᱟ ᱜᱮ᱾ ᱵᱚᱭᱦᱟ ᱯᱮ ᱧᱮᱞᱟ ᱡᱟᱦᱟᱸ ᱱᱚᱜᱼᱚᱭ ᱟᱹᱰᱤ ᱴᱷᱤᱠ, ᱟᱫᱚ ᱮᱱᱛᱮ ᱨᱮᱦᱚᱸ ᱦᱩᱭ ᱫᱚ ᱦᱩᱭ ᱟᱠᱟᱱ ᱜᱮᱭᱟ᱾ ᱟᱫᱚ ᱱᱤᱛᱚᱜ ᱱᱟᱦᱟᱜ ᱡᱟᱦᱟᱸ ᱦᱩᱭ ᱠᱟᱱᱟ, ᱤᱥᱤᱱ ᱦᱚᱸ ᱤᱥᱤᱱ ᱟᱠᱟᱱᱟ᱾ ᱟᱫᱚ ᱱᱤᱛᱚᱜ ᱱᱚᱜᱼᱚᱭ ᱢᱩᱡ ᱟᱲᱟᱜ ᱯᱮ ᱧᱮᱞᱮᱫᱼᱟ ᱱᱚᱜᱼᱚᱭ, ᱟᱫᱚ ᱱᱚᱣᱟ ᱜᱮᱵᱚᱱ ᱱᱤᱛᱚᱜ ᱫᱚᱵᱚ ᱠᱷᱟᱸᱡᱚᱭᱟ᱾ ᱟᱫᱚ ᱱᱚᱜᱼᱚ ᱱᱚᱝᱠᱟ ᱫᱚ ᱠᱷᱟᱸᱡᱚ ᱵᱟᱲᱟ ᱠᱟᱛᱮᱫ ᱱᱟᱦᱟᱜ ᱟᱫᱚ ᱜᱷᱟᱱᱴᱟ ᱧᱚᱜ ᱦᱩᱭᱩᱜᱼᱟ ᱟᱫᱚ ᱢᱩᱪᱟᱹᱫ ᱨᱮᱫᱚ ᱟᱫᱚ᱾ ᱟᱫᱚ ᱵᱚᱭᱦᱟ, ᱪᱮᱫ ᱞᱮᱠᱟ ᱧᱮᱞᱚᱜ ᱠᱟᱱᱟ? ᱟᱯᱮ ᱠᱚᱢᱮᱱᱴ ᱛᱟᱵᱚᱱ ᱯᱮ ᱱᱤᱦᱟᱹᱛᱤ ᱜᱮ᱾ ᱠᱚᱢᱮᱱᱴ ᱫᱚ ᱟᱞᱚᱯᱮ ᱠᱚᱢ ᱡᱩᱨᱤᱭᱟ ᱛᱟᱵᱚᱱᱟ, ᱜᱟᱱᱮᱜᱼᱟ ᱥᱮ ᱵᱟᱞᱮ ᱜᱟᱱᱮᱜᱼᱟ, ᱵᱟᱠᱷᱟᱱ ᱪᱮᱫ ᱞᱮᱠᱟ ᱛᱚᱵᱮ ᱴᱷᱤᱠᱟᱹ ᱵᱩᱴᱟᱹ ᱞᱮ ᱵᱟᱲᱟᱭ ᱫᱟᱲᱮᱭᱟᱜᱼᱟ ᱤᱱᱟᱹ ᱠᱷᱟᱱ ᱫᱚ᱾ ᱟᱫᱚ ᱢᱩᱡ ᱟᱲᱟᱜ ᱠᱚᱦᱚᱸ ᱥᱚᱴᱚ ᱥᱚᱴᱚᱭᱮᱱ ᱜᱮᱭᱟ, ᱟᱹᱰᱤ ᱴᱷᱤᱠ ᱱᱚᱜᱼᱚᱭ ᱯᱮ ᱧᱮᱞᱮᱜᱼᱟ, ᱟᱸᱡᱮᱫ ᱡᱟᱣᱨᱟ ᱞᱮᱠᱟ ᱵᱩᱡᱷᱟᱹᱜ ᱠᱟᱱᱟ᱾ ᱟᱫᱚ ᱱᱚᱣᱟ ᱜᱮ ᱠᱟᱹᱡ ᱪᱩᱞᱩᱝ ᱟᱫᱚ ᱱᱟᱥᱮᱱᱟᱜ ᱵᱚ ᱨᱟᱥᱮ ᱧᱚᱜᱟ, ᱫᱟᱜ ᱢᱟ ᱨᱟᱥᱮ ᱦᱚᱸ ᱪᱟᱵᱟᱜ ᱠᱟᱱᱟ᱾ ᱟᱫᱚ ᱠᱟᱹᱡ ᱱᱟᱥᱮᱱᱟᱜ ᱫᱟᱜ ᱵᱚ ᱫᱩᱞ ᱡᱚᱜᱟᱜ ᱛᱮᱵᱚ ᱜᱷᱟᱱᱴᱟ ᱡᱚᱜᱟ ᱟᱫᱚ ᱤᱥᱤᱱᱚᱜ ᱵᱟᱠᱷᱨᱟ ᱛᱮ᱾ ᱚᱠᱟ ᱠᱚᱨᱮ ᱡᱩᱫᱤ ᱵᱟᱝ ᱤᱥᱤᱱ ᱟᱠᱟᱱᱟ ᱢᱩᱡ ᱟᱲᱟᱜ ᱠᱚ ᱥᱮ ᱵᱤᱞᱟᱹᱛᱤ ᱠᱚ ᱥᱮ ᱢᱚᱥᱞᱟ ᱠᱚ ᱵᱟᱝ ᱦᱮᱰᱮᱡ ᱟᱠᱟᱱᱟ, ᱵᱮᱥ ᱞᱮᱠᱟ ᱵᱚ ᱦᱮᱰᱮᱡ ᱧᱚᱜ ᱦᱚᱪᱚᱭᱟ, ᱤᱱᱟᱹ ᱠᱷᱟᱱ ᱫᱚ ᱤᱥᱤᱱᱚᱜᱼᱟ᱾ ᱤᱱᱟᱹ ᱯᱚᱨᱮ ᱠᱷᱟᱱ ᱟᱬᱜᱚ ᱦᱩᱭᱩᱜᱼᱟ ᱱᱟᱦᱟᱜ ᱟᱫᱚ᱾ ᱡᱟᱦᱟᱸ ᱠᱚᱯᱮ ᱧᱮᱞᱟ, ᱡᱟᱦᱳ ᱱᱚᱜᱼᱚᱭ ᱤᱥᱤᱱᱮᱱ ᱜᱮᱭᱟ᱾ ᱟᱫᱚ ᱡᱟᱦᱳ, ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱱᱚᱣᱟ ᱛᱮᱦᱮᱧᱟᱜ ᱚᱱᱟ ᱵᱤᱞᱟᱹᱛᱤ ᱟᱨ ᱢᱩᱡ ᱟᱲᱟᱜ? ᱟᱯᱮ ᱡᱩᱫᱤ ᱯᱮ ᱠᱩᱥᱤᱭᱟᱜ ᱠᱷᱟᱱ, ᱟᱯᱮ ᱱᱤᱦᱟᱹᱛᱤ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱱᱚᱝᱠᱟ ᱜᱮ ᱵᱮᱥ ᱵᱮᱥ ᱵᱷᱤᱰᱤᱭᱳ ᱱᱚᱣᱟ ᱡᱷᱟᱠᱟᱥ ᱵᱞᱚᱜ ᱨᱮᱵᱚ ᱟᱹᱜᱩᱭᱟ᱾ ᱟᱨ ᱟᱯᱮᱭᱟᱜ ᱥᱟᱯᱳᱨᱴ ᱛᱮ ᱡᱟᱦᱳ ᱟᱫᱚ ᱱᱚᱝᱠᱟ ᱵᱮᱥ ᱵᱮᱥ ᱵᱷᱤᱰᱤᱭᱳ ᱵᱚ ᱟᱹᱜᱩᱭᱟ ᱱᱚᱝᱠᱟ ᱜᱮ ᱱᱚᱣᱟ ᱡᱷᱟᱠᱟᱥ ᱵᱞᱚᱜ ᱨᱮ᱾ ᱟᱫᱚ ᱡᱟᱦᱳ, ᱟᱫᱚ ᱯᱷᱞᱮᱢ ᱵᱚ ᱵᱚᱱᱫ ᱛᱮ ᱛᱟᱦᱚ ᱱᱤᱛᱚᱜ ᱵᱚ ᱟᱬᱜᱚᱭᱟ᱾ ᱟᱯᱮ ᱱᱤᱦᱟᱹᱛᱤ ᱜᱮ ᱱᱚᱝᱠᱟ ᱜᱮ ᱥᱟᱯᱳᱨᱴ ᱮᱢᱟ ᱞᱮᱯᱮ᱾ ᱡᱟᱦᱳ ᱱᱚᱜᱼᱚᱭ ᱟᱬᱜᱚ ᱟᱹᱜᱩ ᱠᱮᱜᱼᱟ ᱠᱚ ᱱᱚᱛᱮ ᱟᱫᱚ᱾ ᱡᱟᱦᱳ ᱟᱫᱚ ᱪᱮᱫ ᱞᱮᱠᱟ ᱯᱮ ᱵᱩᱡᱷᱟᱹᱣ ᱠᱮᱜᱼᱟ ᱵᱚᱭᱦᱟ ᱠᱚ? ᱢᱟ ᱛᱚᱵᱮ ᱡᱷᱟᱠᱟᱥ ᱵᱞᱚᱜ ᱨᱮ ᱡᱚᱦᱟᱨ ᱜᱮ᱾